ᱰᱚᱵᱚᱜ ᱡᱚᱦᱟᱨ, ᱡᱚᱦᱟᱨ ᱜᱮ ᱥᱟᱱᱟᱢ ᱵᱚᱭᱦᱟ ᱢᱤᱥᱤ ᱠᱚ᱾ ᱤᱧ ᱵᱚᱫᱞᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱟᱨ ᱡᱚᱲᱟᱜ ᱛᱟᱵᱚᱱ ᱯᱮ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱥᱟ ᱵᱷᱚᱨᱥᱟ ᱢᱮᱱᱟᱜᱼᱟ᱾ ᱟᱨ ᱱᱤᱛ ᱫᱷᱟᱹᱵᱤᱡ ᱛᱮ ᱵᱷᱤᱰᱤᱭᱳ ᱱᱟᱢᱵᱟᱨ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱵᱷᱤᱰᱤᱭᱳ ᱱᱟᱢᱵᱟᱨ 1 ᱠᱷᱚᱱ ᱵᱷᱤᱰᱤᱭᱳ ᱱᱟᱢᱵᱟᱨ 39 ᱫᱷᱟᱹᱵᱤᱡ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱯᱞᱳᱰ ᱦᱩᱭ ᱥᱟᱹᱛ ᱠᱟᱱᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱪᱟᱞᱟᱣ ᱠᱟᱛᱮ ᱧᱮᱞ ᱛᱟᱵᱚᱱ ᱯᱮ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱠᱟᱛᱮ ᱜᱚᱲᱚ ᱠᱚ ᱮᱢ ᱠᱟᱜ ᱵᱚᱱᱟ ᱵᱚᱭᱦᱟ ᱠᱚ, ᱠᱩᱵᱨᱟᱡᱽ ᱦᱟᱸᱥᱫᱟ, ᱵᱟᱨᱫᱚᱥᱤ ᱜᱟᱶᱯᱟᱞᱤᱠᱟ 1, ᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱟᱨ ᱦᱟᱸᱥᱫᱟ, ᱡᱷᱟᱯᱟ ᱜᱟᱶᱯᱟᱞᱤᱠᱟ 6, ᱡᱷᱟᱹᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱚᱞᱫᱤᱵᱟᱨᱤ ᱜᱟᱶᱯᱟᱞᱤᱠᱟ, ᱜᱳᱞᱰᱟᱯ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱟᱶᱯᱟᱞᱤᱠᱟ, ᱡᱷᱟᱹᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱚᱞᱫᱤᱵᱟᱨᱤ ᱜᱟᱶᱯᱟᱞᱤᱠᱟ, ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱡᱩᱫᱤ ᱟᱯᱮ ᱦᱚᱸ ᱡᱩᱫᱤ ᱤᱪᱪᱷᱩᱠ ᱢᱮᱱᱟᱜ ᱯᱮ ᱠᱷᱟᱡ, ᱟᱞᱮᱭᱟᱜ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱟᱨ ᱱᱤᱛ ᱫᱷᱟᱹᱵᱤᱡ ᱛᱮ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱱᱤᱛ ᱫᱷᱟᱹᱵᱤᱡ ᱛᱮ ᱵᱷᱤᱰᱤᱭᱳ ᱱᱚᱢᱵᱚᱨ 39 ᱫᱷᱟᱹᱵᱤᱡ ᱟᱯᱞᱳᱰ ᱦᱩᱭ ᱥᱟᱹᱛ ᱠᱟᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱧᱮᱞ ᱛᱟᱵᱚᱱ ᱯᱮ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 40, ᱡᱟᱦᱟᱸᱭ ᱫᱚᱭ ᱥᱮᱨᱮᱧ ᱠᱟᱜᱼᱟ ᱨᱚᱵᱤᱱ ᱦᱟᱸᱥᱫᱟ, ᱠᱟᱱᱤᱯᱩᱨᱤ 1, ᱢᱚᱨᱚᱝ ᱠᱷᱚᱱ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱱᱤᱭᱟᱹ ᱥᱮᱨᱮᱧ᱾ ᱡᱚᱦᱟᱨ ᱜᱮ᱾ ᱮᱱᱴᱟᱨᱴᱮᱱᱢᱮᱱᱴ ᱚᱠᱟ ᱫᱚ ᱟᱯᱮ ᱯᱮ ᱥᱤᱨᱡᱟᱹᱣ ᱠᱟᱜ ᱱᱚᱣᱟ ᱞᱚᱠᱰᱟᱣᱩᱱ ᱵᱷᱤᱛᱨᱤ ᱨᱮ, ᱱᱚᱣᱟ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱹᱰᱤ ᱜᱮ ᱥᱟᱨᱦᱟᱣ ᱤᱧ ᱮᱢᱟ ᱯᱮ ᱠᱟᱱᱟ᱾ ᱟᱫᱚ ᱱᱚᱣᱟ ᱯᱨᱚᱛᱤᱭᱳᱜᱤᱛᱟ ᱨᱮ ᱥᱮᱞᱮᱫᱚᱜ ᱞᱟᱹᱜᱤᱫ ᱢᱤᱫᱴᱮᱱ ᱚᱯᱥᱚᱨ ᱤᱧ ᱧᱟᱢ ᱠᱟᱜ ᱛᱮ ᱟᱯᱮ ᱟᱹᱰᱤ ᱜᱮ ᱥᱟᱨᱦᱟᱣ ᱤᱧ ᱮᱢᱟ ᱯᱮ ᱠᱟᱱᱟ᱾ ᱟᱫᱚ ᱛᱮᱦᱮᱧ ᱟᱯᱮ ᱠᱚ ᱛᱟᱞᱟᱨᱮ ᱢᱤᱫᱴᱮᱱ ᱥᱮᱨᱮᱧ ᱤᱧ ᱟᱹᱜᱩ ᱠᱟᱫᱟ, ᱟᱢ ᱫᱚ ᱢᱟᱹᱭ ᱨᱮ ᱵᱤᱨ ᱫᱩᱱᱫᱩ ᱞᱮᱠᱟ ᱫᱩᱱᱩᱫᱩ᱾ ᱤᱧᱟᱹᱜ ᱧᱩᱛᱩᱢ ᱫᱚ ᱠᱟᱱᱟ ᱨᱩᱵᱮᱱ ᱟᱨ ᱯᱟᱹᱨᱤᱥ ᱫᱚ ᱦᱟᱸᱥᱫᱟ᱾ ᱥᱟᱹᱨᱤᱜᱮ ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱵᱤᱥᱚᱱᱯᱩᱨ ᱟᱹᱛᱩ, ᱵᱤᱥᱚᱱᱯᱩᱨ ᱵᱤᱨ ᱴᱚᱞᱟ ᱠᱚ ᱢᱮᱛᱟᱜᱼᱟ᱾ ᱟᱫᱚ ᱱᱮᱛᱟᱨ ᱫᱚ ᱠᱟᱱᱤᱯᱩᱠᱷᱩᱨᱤ ᱮᱠ ᱠᱟᱫᱟ᱾ ᱟᱹᱰᱤ ᱥᱟᱨᱦᱟᱣ, ᱡᱚᱦᱟᱨ ᱜᱮ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ, ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ᱾ ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱟᱨ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱨ ᱱᱮᱦᱚᱨ ᱢᱮᱱᱟᱜᱼᱟ, ᱟᱨ ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ᱾ ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ ᱜᱮ᱾